ᱦᱟᱭ ᱯᱷᱨᱮᱱᱰ, ᱤᱧ ᱜᱮ ᱨᱟᱠᱮᱥ᱾ ᱟᱥᱟᱜ ᱠᱟᱹᱱᱟᱹᱧ ᱛᱮᱦᱮᱧ ᱟᱯᱮ ᱥᱟᱱᱟᱢ ᱦᱚᱲ ᱚᱲᱟᱜ ᱨᱮ ᱢᱮᱱᱟᱜ ᱯᱮᱭᱟ, ᱢᱚᱡᱽ ᱢᱮᱱᱟᱜ ᱯᱮᱭᱟ, ᱥᱩᱨᱚᱠᱥᱤᱛ ᱦᱮᱱᱟᱜ ᱯᱮᱭᱟ᱾ ᱵᱚᱭᱦᱟ ᱠᱚ, ᱥᱟᱹᱨᱤᱜᱮ ᱛᱮᱦᱮᱧ ᱠᱳᱨᱳᱱᱟ ᱠᱷᱟᱹᱛᱤᱨ ᱛᱮ ᱥᱟᱱᱟᱢ ᱦᱚᱲ ᱫᱚ ᱟᱹᱰᱤ ᱵᱚᱛᱚᱨ ᱨᱮ ᱢᱮᱱᱟᱜ ᱵᱚᱱᱟ᱾ ᱟᱹᱰᱤ ᱛᱮᱫ ᱵᱷᱟᱵᱽᱱᱟ ᱦᱚᱸ ᱵᱷᱟᱵᱽᱱᱟ ᱜᱮ, ᱪᱮᱫᱟᱜ ᱡᱮ ᱟᱵᱚᱣᱟᱜ ᱡᱟᱦᱟᱱ ᱠᱟᱹᱢᱤ ᱦᱚᱸ ᱵᱟᱝ ᱵᱮᱱᱟᱜ ᱠᱟᱱ ᱛᱟᱵᱚᱱᱟ᱾ ᱟᱫᱚ ᱵᱚᱭᱦᱟ, ᱱᱤᱭᱟᱹ ᱜᱮ ᱟᱯᱮ ᱵᱟᱲᱟᱭ ᱦᱚᱪᱚ ᱯᱮ ᱨᱮᱭᱟᱜ ᱠᱟᱛᱷᱟ ᱡᱮ ᱡᱩᱫᱤ ᱟᱵᱚᱣᱟᱜ ᱮᱡᱽ 30 ᱥᱟᱞ ᱠᱷᱚᱱ ᱞᱟᱛᱟᱨ ᱜᱮ ᱛᱟᱵᱚᱱ ᱠᱷᱟᱱ, ᱟᱵᱚ ᱫᱚ ᱠᱳᱨᱳᱱᱟ ᱛᱮᱫᱚ ᱵᱟᱵᱚᱱ ᱪᱤᱠᱟᱹᱜᱼᱟ, ᱠᱳᱨᱳᱱᱟ ᱛᱮᱫᱚ ᱵᱟᱵᱚᱱ ᱜᱩᱡᱩᱜᱼᱟ᱾ ᱚᱠᱟ ᱠᱳᱨᱳᱱᱟ ᱨᱮᱭᱟᱜ ᱟᱭᱢᱟ ᱰᱷᱮᱨ ᱞᱚᱠᱠᱷᱚᱱ ᱦᱮᱱᱟᱜᱼᱟ, ᱡᱩᱫᱤ ᱚᱱᱟ ᱞᱚᱠᱠᱷᱚᱱ ᱨᱮᱭᱟᱜ ᱨᱟᱱ ᱵᱚᱱ ᱧᱟᱢ ᱞᱮᱠᱷᱟᱱ, ᱚᱱᱟ ᱛᱮᱜᱮ ᱵᱚᱱ ᱢᱚᱡᱚᱜᱚᱜᱼᱟ᱾ ᱦᱮᱸ ᱵᱚᱭᱦᱟ ᱠᱚ, ᱡᱩᱫᱤ ᱡᱟᱦᱟᱸᱭ ᱜᱮᱯᱮ ᱵᱚᱱᱫ ᱟᱠᱟᱱᱟ ᱥᱮ ᱠᱳᱨᱳᱱᱟ ᱞᱟᱹᱜᱤᱫ ᱠᱚ ᱫᱚᱦᱚ ᱟᱠᱟᱫ ᱯᱮᱭᱟ, ᱛᱚ ᱵᱚᱛᱚᱨ ᱨᱮᱭᱟᱜ ᱠᱳᱱᱳ ᱠᱤᱪᱷᱩ ᱵᱟᱝ ᱠᱟᱱᱟ, ᱟᱞᱚᱯᱮ ᱵᱚᱛᱚᱨᱚᱜᱼᱟ᱾ ᱛᱤᱱᱟᱹᱜ 30 ᱥᱟᱞ ᱠᱷᱚᱱ ᱞᱟᱛᱟᱨ ᱨᱮ ᱢᱮᱱᱟᱜ ᱯᱮᱭᱟ, ᱛᱚ ᱟᱯᱮᱭᱟᱜ ᱚᱠᱟ ᱨᱳᱜᱽ ᱨᱮᱭᱟᱜ ᱯᱨᱚᱛᱤᱨᱳᱫᱷᱚᱠ ᱠᱷᱚᱢᱛᱟ ᱢᱮᱱᱟᱜ, ᱚᱱᱟ ᱫᱚ ᱯᱩᱨᱟᱹ ᱥᱴᱨᱚᱝ ᱜᱮᱭᱟ᱾ ᱠᱳᱨᱳᱱᱟ ᱥᱚᱸᱜᱮ ᱞᱟᱹᱲᱦᱟᱹᱭ ᱨᱮᱭᱟᱜ ᱫᱟᱲᱮ ᱢᱮᱱᱟᱜᱼᱟ᱾ ᱚᱱᱟᱛᱮ ᱟᱯᱮ ᱛᱟᱞᱟᱨᱮ ᱠᱳᱭ ᱦᱟᱹᱱᱤ ᱫᱚ ᱵᱟᱝ ᱦᱩᱭᱩᱜᱼᱟ᱾ ᱮ ᱵᱚᱭᱦᱟ, ᱛᱮᱦᱮᱧ ᱥᱟᱹᱨᱤᱜᱮ ᱤᱧ ᱦᱚᱸ ᱠᱳᱨᱳᱱᱟ ᱨᱮᱠᱚ ᱵᱚᱱᱫ ᱞᱤᱫᱤᱧᱟ ᱥᱮ ᱵᱚᱱᱫ ᱟᱠᱟᱫᱤᱧᱟ ᱠᱚ᱾ ᱛᱮᱦᱮᱧ ᱠᱷᱚᱱ 10 ᱫᱤᱱᱤᱧ ᱛᱟᱦᱮᱸᱭᱮᱱᱟ᱾ ᱮ ᱵᱚᱭᱦᱟ, 10 ᱫᱤᱱ ᱪᱮᱫ ᱞᱮᱠᱟᱧ ᱵᱤᱛᱟᱹᱣ ᱠᱮᱫᱟ, ᱤᱧ ᱟᱴᱠᱟᱨᱮᱫ ᱠᱟᱱᱟ ᱟᱠᱮᱞᱟ ᱪᱮᱫ ᱞᱮᱠᱟ ᱛᱟᱦᱮᱱ ᱦᱩᱭᱩᱜ ᱠᱟᱱᱟ, ᱟᱠᱮᱞᱟ ᱪᱮᱫ ᱞᱮᱠᱟ ᱵᱩᱡᱷᱟᱹᱜᱼᱟ, ᱢᱤᱫᱴᱮᱱ ᱵᱚᱱᱫ ᱯᱤᱸᱡᱽᱨᱟ ᱨᱮ ᱪᱮᱫ ᱞᱮᱠᱟᱢ ᱵᱩᱡᱷᱟᱹᱣᱟ᱾ ᱵᱚᱭᱦᱟ ᱠᱚ, ᱥᱟᱹᱨᱤᱜᱮ ᱟᱹᱰᱤ ᱛᱮ ᱵᱚᱛᱚᱨ ᱟᱨ ᱟᱹᱰᱤ ᱵᱷᱟᱵᱽᱱᱟ ᱨᱤᱧ ᱛᱟᱦᱮᱸ ᱠᱟᱱᱟ᱾ ᱢᱮᱱᱠᱷᱟᱱ ᱛᱮᱦᱮᱧ ᱱᱚᱰᱮ ᱠᱷᱚᱱ ᱤᱧ ᱫᱚ ᱪᱷᱩᱴᱤᱧ ᱧᱟᱢ ᱠᱮᱫᱟ, ᱪᱮᱫᱟᱜ ᱡᱮ ᱤᱧ ᱛᱟᱞᱟᱨᱮ ᱠᱳᱨᱳᱱᱟ ᱨᱮᱭᱟᱜ ᱟᱪᱟᱨ, ᱵᱚᱞᱮ ᱟᱥᱟᱨ ᱫᱚ ᱵᱟᱝ ᱦᱮᱡ ᱞᱮᱱᱟ᱾ ᱪᱮᱠ ᱠᱤᱫᱤᱧᱟ ᱠᱚ, ᱢᱮᱱᱠᱷᱟᱱ ᱚᱱᱟᱨᱮ ᱱᱮᱜᱮᱴᱤᱵᱷ ᱦᱮᱡ ᱮᱱ ᱠᱷᱟᱹᱛᱤᱨ ᱛᱮ ᱤᱧ ᱫᱚᱠᱚ ᱱᱚᱸᱰᱮ ᱠᱷᱚᱱ ᱪᱷᱩᱴᱠᱟᱨᱟ ᱠᱚ ᱮᱢᱟᱣᱟᱫᱤᱧᱟ᱾ ᱟᱫᱚ ᱵᱚᱭᱦᱟ, ᱟᱯᱮ ᱠᱚ ᱴᱷᱮᱱ ᱦᱚᱸ ᱟᱥᱚᱜ ᱟᱹᱧ, ᱤᱱᱟᱹᱜ ᱡᱟᱹᱥᱛᱤ ᱵᱚᱛᱚᱨ ᱟᱞᱚᱯᱮ ᱫᱚᱦᱚᱭᱟ᱾ ᱥᱤᱨᱤᱯ ᱱᱤᱭᱚᱢ ᱞᱮᱠᱟ ᱯᱟᱞᱚᱱ ᱯᱮ, ᱱᱤᱭᱚᱢ ᱨᱮᱭᱟᱜ ᱚᱠᱟ ᱥᱚᱨᱠᱟᱨᱮ ᱟᱫᱮᱥ ᱟᱠᱟᱫ, ᱚᱱᱟ ᱞᱮᱠᱟ ᱵᱚᱱ ᱛᱟᱦᱮᱱ ᱢᱟ᱾ ᱵᱟᱹᱲᱛᱤ ᱵᱟᱵᱚᱱ ᱵᱚᱛᱚᱨᱚᱜ ᱢᱟ᱾ ᱛᱤᱱᱟᱹᱜ ᱵᱚᱱ ᱵᱚᱛᱚᱨᱚᱜᱼᱟ, ᱤᱱᱟᱹᱜ ᱜᱮ ᱟᱵᱚ ᱛᱟᱞᱟᱨᱮ ᱟᱭᱢᱟ ᱞᱮᱠᱟᱱᱟᱜ ᱢᱩᱥᱠᱤᱞᱟᱜ ᱦᱩᱭ ᱫᱟᱲᱮᱭᱟᱜᱼᱟ᱾ ᱵᱚᱛᱚᱨ ᱛᱮᱜᱮ ᱟᱵᱚᱣᱟᱜ ᱦᱚᱲᱢᱚᱭ ᱰᱷᱤᱞᱟ ᱟᱨ ᱠᱳᱨᱳᱱᱟ ᱨᱮᱭᱟᱜ ᱞᱚᱠᱠᱷᱚᱱ ᱦᱤᱡᱩᱜ ᱮᱦᱚᱵᱚᱜᱼᱟ᱾ ᱡᱩᱫᱤ ᱵᱟᱵᱚᱱ ᱵᱚᱛᱚᱨᱚᱜᱼᱟ, ᱛᱚ ᱠᱳᱨᱳᱱᱟ ᱟᱵᱚᱣᱟᱜ ᱦᱚᱲᱢᱚ ᱨᱮ ᱵᱟᱭ ᱯᱨᱚᱵᱮᱥ ᱫᱟᱲᱮᱭᱟᱜᱼᱟ᱾ ᱵᱚᱛᱚᱨ ᱛᱮ ᱡᱩᱫᱤ ᱦᱚᱲᱢᱚ ᱵᱚᱱ ᱰᱷᱤᱞ ᱞᱮᱠᱷᱟᱱ, ᱠᱳᱨᱳᱱᱟ ᱨᱮᱭᱟᱜ ᱞᱚᱠᱠᱷᱚᱱ ᱧᱮᱞ ᱧᱟᱢᱚᱜᱼᱟ᱾ ᱟᱞᱚᱯᱮ ᱵᱚᱛᱚᱨᱚᱜᱼᱟ᱾ ᱡᱩᱫᱤ ᱟᱯᱮ ᱛᱟᱞᱟᱨᱮ ᱡᱟᱦᱟᱱᱟᱜ ᱞᱚᱠᱠᱷᱚᱱ ᱯᱮ ᱟᱹᱭᱠᱟᱹᱣ ᱮᱫᱟ ᱠᱳᱨᱳᱱᱟ ᱨᱮᱭᱟᱜ, ᱛᱚ ᱰᱟᱠᱛᱟᱨ ᱥᱚᱸᱜᱮ ᱩᱥᱟᱹᱨᱟ ᱥᱚᱢᱯᱚᱨᱠᱚᱜ ᱯᱮ᱾ ᱟᱨ ᱚᱠᱟᱴᱟᱜ ᱞᱚᱠᱠᱷᱚᱱ ᱯᱮ ᱟᱹᱭᱠᱟᱹᱣᱮᱫ ᱠᱟᱱ, ᱚᱱᱟ ᱨᱮᱭᱟᱜ ᱨᱟᱱ ᱡᱚᱢ ᱠᱟᱛᱮ ᱜᱮᱯᱮ ᱢᱚᱡᱚᱜᱚᱜᱼᱟ᱾ ᱢᱟ ᱵᱚᱭᱦᱟ ᱠᱚ, ᱢᱚᱡᱽ ᱛᱮ ᱛᱟᱦᱮᱱ ᱛᱟᱵᱚᱱ ᱯᱮ᱾ ᱵᱟᱭ ᱵᱟᱭ᱾